ᱳᱰᱤᱥᱟ ᱯᱚᱱᱚᱛ ᱵᱟᱞᱮᱥᱚᱨ ᱦᱚᱱᱚᱛ ᱠᱟᱥᱟᱯᱷᱚᱞ ᱟᱨ ᱵᱟᱨᱟᱢᱩᱱᱤᱭᱟ ᱟᱛᱩ ᱨᱮ ᱢᱤᱫ ᱦᱟᱦᱟᱲᱟᱜ ᱪᱤᱛᱟᱹᱨ ᱴᱨᱟᱭᱤᱵᱽ ᱴᱤᱵᱷᱤ ᱨᱮᱱᱟᱜ ᱠᱮᱢᱮᱨᱟ ᱨᱮ ᱡᱷᱟᱞᱠᱟᱣ ᱨᱟᱠᱟᱵ ᱮᱱᱟ, ᱡᱟᱦᱟᱸ ᱫᱚ ᱚᱸᱰᱮ ᱧᱮᱞ ᱧᱟᱢ ᱮᱱᱟ ᱡᱮ ᱚᱸᱰᱮᱱ ᱟᱹᱫᱤᱢ ᱠᱚ ᱢᱟᱨᱟᱝ ᱵᱩᱨᱩ ᱧᱩᱛᱩᱢ ᱠᱟᱛᱮ ᱢᱩᱴᱷᱟᱹᱱ ᱵᱮᱱᱟᱣ ᱠᱟᱛᱮ ᱚᱱᱟ ᱠᱚ ᱵᱚᱸᱜᱟ ᱵᱩᱨᱩᱣᱟᱜ ᱠᱟᱱᱟ ᱥᱮᱠᱚ ᱵᱚᱸᱜᱟ ᱵᱩᱨᱩᱭᱮᱫᱟ᱾ ᱢᱟᱨᱟᱝ ᱵᱩᱨᱩ ᱡᱟᱦᱮᱨ ᱟᱭᱳ ᱠᱚᱞᱮ ᱵᱚᱸᱜᱟ ᱟᱠᱚ ᱠᱟᱱᱟ᱾ 10-12 ᱵᱚᱨᱥᱚ ᱜᱟᱱ ᱦᱩᱭᱩᱜ ᱠᱟᱱᱟ ᱵᱚᱸᱜᱟ ᱟᱹᱜᱩᱭᱮᱫᱼᱟ ᱞᱮ᱾ ᱛᱮᱦᱮᱧ ᱢᱮᱥᱟ ᱵᱟᱨᱥᱤᱧ ᱦᱩᱭᱩᱜ ᱠᱟᱱᱟ, ᱵᱟᱨᱚ ᱟᱠᱟᱫ ᱞᱤᱧ ᱦᱚᱞᱟ ᱠᱷᱚᱱᱟᱜ᱾ ᱡᱚᱢ ᱧᱩ ᱫᱚ ᱪᱮᱫ ᱦᱚᱸ ᱵᱟᱝ? ᱡᱚᱢ ᱧᱩ ᱫᱚ ᱤᱱᱠᱟᱹ ᱥᱟᱵᱩ ᱫᱟᱜ ᱠᱚᱞᱮ ᱧᱩ ᱵᱟᱲᱟᱭᱮᱫᱼᱟ᱾ ᱪᱮᱫ ᱜᱮ ᱠᱷᱚᱡᱚᱜᱼᱟ, ᱟᱞᱮ ᱢᱟᱞᱮ ᱵᱷᱟᱹᱵᱤ ᱡᱷᱚᱛᱚᱱᱟᱜ ᱜᱮ ᱱᱚᱰᱮ ᱧᱟᱢᱚᱜᱼᱟ᱾ ᱪᱮᱫ ᱜᱮ ᱢᱚᱱᱮᱨ ᱵᱷᱚᱠᱛᱚ, ᱡᱟ ᱠᱚ ᱞᱟᱹᱭᱟ, ᱢᱚᱱᱮᱨ ᱵᱷᱚᱠᱛᱚ ᱛᱟᱦᱮᱸ ᱞᱮᱱᱠᱷᱟᱱ ᱡᱷᱚᱛᱚᱱᱟᱜ ᱜᱮ ᱧᱟᱢᱚᱜᱼᱟ᱾ ᱱᱩᱠᱩ ᱫᱚ ᱦᱩᱭᱩᱜ ᱠᱟᱱᱟ ᱠᱚ ᱫᱚᱨᱭᱟ ᱫᱷᱟᱨᱮ ᱨᱮ ᱡᱮᱛᱮ ᱚᱯᱮᱞ ᱞᱮᱱ ᱛᱟᱦᱮᱸ ᱠᱟᱱᱟ ᱠᱤᱱ, ᱩᱱᱠᱤᱱ ᱢᱟᱨᱟᱝ ᱵᱩᱨᱩ ᱜᱩᱨᱩ ᱪᱟᱞᱟᱣ ᱪᱟᱞᱟᱣ ᱛᱮ ᱱᱚᱰᱮ ᱠᱤᱱ ᱛᱟᱺᱜᱤ ᱫᱚᱦᱚᱭᱮᱱᱟ, ᱢᱟᱱᱮ ᱟᱸᱜᱟ ᱧᱟᱢ ᱠᱮᱫ ᱠᱤᱱᱟ ᱱᱚᱰᱮ᱾ ᱛᱮᱬᱩ ᱚᱸᱰᱮ ᱠᱷᱚᱱ ᱜᱮ ᱱᱩᱠᱤᱱ ᱫᱚ ᱢᱤᱫᱴᱮᱱ ᱠᱤᱱ ᱥᱟᱠᱷᱟ ᱞᱮᱠᱟ ᱠᱤᱱ ᱦᱮᱡ ᱮᱱᱟ ᱡᱮ ᱟᱹᱞᱤᱧ ᱡᱮ ᱱᱚᱣᱟ ᱪᱟᱸᱫᱳ ᱨᱮ ᱠᱟᱛᱷᱟᱢ ᱮᱢᱟᱞᱤᱧ ᱯᱮ᱾ 12-14 ᱵᱚᱨᱥᱚ ᱦᱩᱭᱩᱜᱼᱟ ᱱᱚᱰᱮ᱾ ᱟᱹᱞᱤᱧ ᱜᱮᱞᱤᱧ ᱵᱚᱸᱜᱟ ᱟᱠᱟᱫᱼᱟ᱾ ᱟᱹᱞᱤᱧ ᱱᱚᱰᱮ ᱚᱲᱟᱜ ᱦᱚᱸ ᱵᱟᱝ ᱠᱟᱱ ᱛᱤᱧᱟᱹ, ᱥᱟᱺᱜᱤᱧ ᱨᱮ ᱛᱟᱹᱞᱤᱧ᱾ ᱢᱟᱨᱟᱝ ᱵᱩᱨᱩ ᱡᱟᱦᱮᱨ ᱮᱨᱟ᱾ ᱦᱮᱸ, 14 ᱵᱚᱨᱥᱚ ᱜᱟᱱ ᱞᱤᱧ ᱵᱚᱸᱜᱟᱭᱮᱫᱼᱟ᱾ ᱦᱚᱸ, ᱢᱮᱱᱟᱜᱼᱟ, ᱠᱤᱱᱛᱩ ᱚᱱᱟ ᱜᱟᱲ ᱨᱮᱫᱚ ᱚᱱᱠᱟ ᱫᱚ, ᱱᱚᱝᱠᱟ ᱫᱚ ᱵᱟᱝᱟ, ᱟᱨ ᱢᱤᱫ ᱨᱚᱠᱚᱢ ᱛᱮ᱾ ᱚᱱᱟ ᱫᱚ ᱦᱚᱭᱛᱳ ᱢᱟᱭᱟᱢ ᱠᱚ ᱮᱢᱟᱱ ᱠᱚ ᱤᱫᱤ ᱠᱟᱛᱮ᱾ ᱟᱪᱪᱷᱟ, ᱱᱚᱰᱮ ᱯᱮ ᱵᱚᱸᱜᱟᱭᱮᱫ ᱛᱟᱵᱚᱱ ᱫᱚ, ᱱᱚᱰᱮ ᱫᱚ ᱢᱟᱹᱡᱷᱤ ᱢᱟᱯᱟᱧᱡᱤ ᱠᱚᱫᱚ ᱠᱚ ᱥᱩᱨᱩᱜ ᱠᱟᱱ ᱛᱟᱵᱚᱱᱟ ᱥᱮ ᱵᱟᱝ? ᱦᱮᱸ, ᱦᱮᱸ, ᱟᱹᱰᱤ ᱜᱟᱱ ᱜᱮ, ᱟᱹᱰᱤ ᱜᱟᱱ ᱜᱮ ᱢᱮᱱᱟᱜ ᱠᱚᱣᱟ᱾ ᱢᱟᱹᱡᱷᱤ ᱦᱟᱯᱲᱟᱢ ᱫᱚ ᱟᱹᱰᱤ ᱡᱟᱭᱜᱟ ᱨᱮᱱ ᱜᱮ ᱦᱤᱡᱩᱜ ᱠᱟᱱᱟ ᱠᱚ, ᱱᱚᱰᱮ ᱥᱚᱦᱚᱡᱳᱜᱽ ᱦᱚᱸᱠᱚ ᱮᱢᱮᱫ ᱜᱮᱭᱟ᱾ ᱦᱳᱭ, ᱟᱫᱚ ᱵᱚᱨᱥᱚ ᱠᱚ ᱵᱚᱨᱥᱚ ᱯᱨᱟᱭ ᱟᱵᱚ ᱪᱮᱛᱟᱱ ᱫᱤᱥᱚᱢ ᱠᱚᱨᱮᱱ ᱦᱚᱸ ᱮᱢᱟᱱ ᱠᱚᱨᱮᱱ ᱦᱚᱸ ᱦᱮᱡ ᱠᱟᱛᱮ ᱠᱚ ᱥᱮᱴᱮᱨᱚᱜ ᱠᱟᱱ ᱜᱮᱭᱟ ᱱᱚᱰᱮ᱾ ᱛᱮ ᱡᱟᱭᱦᱳᱠ ᱵᱚᱸᱜᱟ ᱠᱚᱦᱚᱸ ᱠᱚ ᱟᱠᱚ ᱦᱚᱸᱠᱚ ᱮᱢ ᱦᱚᱴᱚ ᱠᱟᱜ ᱠᱟᱱ ᱜᱮᱭᱟ᱾ ᱟᱠᱚᱣᱟᱜ ᱠᱩᱥᱤ ᱫᱚ ᱦᱟᱸᱜ ᱵᱟᱹᱞᱤᱧ, 80 ᱦᱤᱥᱟᱹᱵ ᱜᱮᱠᱚ ᱦᱤᱡᱩᱜ ᱠᱟᱱᱟ᱾ ᱚᱱᱠᱟ ᱫᱚ ᱦᱟᱸᱜ ᱛᱚᱵᱮ 10-20 ᱜᱟᱱ ᱢᱟᱹᱡᱷᱤ ᱦᱟᱲᱟᱢ ᱫᱚᱠᱚ ᱦᱤᱡᱩᱜ ᱠᱟᱱ ᱜᱮᱭᱟ᱾ ᱦᱮᱸ, ᱱᱤᱭᱟᱹ ᱵᱟᱞᱤᱭᱟᱯᱟᱲᱟ ᱵᱞᱚᱠ ᱫᱚ ᱜᱚᱴᱟ ᱢᱚᱭᱩᱨᱵᱷᱚᱸᱡᱽ ᱠᱤᱪᱷᱤ, ᱟᱵᱚ ᱟᱨ ᱦᱟᱱᱛᱮ ᱵᱮᱝᱜᱚᱞ ᱥᱮᱱ ᱠᱤᱪᱷᱤ, ᱩᱱᱠᱩ ᱠᱚᱦᱚᱸ ᱠᱚ ᱛᱤᱭᱳᱜ ᱟᱠᱟᱫᱼᱟ᱾